ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱚᱢᱚᱡᱽ ᱜᱮ ᱵᱮᱱᱟᱣ ᱥᱮᱨᱮᱧ ᱠᱩᱢᱟᱹᱝ ᱠᱩᱲᱤ᱾ ᱳᱠᱮ, ᱛᱚ ᱡᱟᱦᱟᱸ ᱠᱚᱨᱮᱱ ᱠᱩᱢᱟᱹᱝ ᱠᱩᱲᱤ ᱠᱚ ᱯᱩᱨᱟᱹ ᱯᱮ ᱨᱳᱢᱟᱱᱴᱤᱠ ᱯᱮ ᱯᱚᱴᱟᱣᱮᱫ ᱠᱚᱣᱟ ᱭᱟ ᱯᱷᱤᱨ ᱯᱮ ᱨᱚᱲ ᱞᱟᱸᱫᱟ ᱠᱚ, ᱩᱱᱠᱩ ᱞᱟᱹᱜᱤᱫ ᱟᱹᱰᱤ ᱨᱳᱢᱟᱱᱴᱤᱠ ᱵᱮᱱᱟᱣ ᱥᱮᱨᱮᱧ ᱠᱟᱱᱟ᱾ ᱳᱠᱮ, ᱛᱚ ᱜᱟᱛᱮ ᱠᱚ, ᱞᱟᱦᱟ ᱨᱤᱧ ᱞᱟᱹᱭ ᱯᱮ, ᱱᱤᱭᱟᱹ ᱯᱷᱳᱴᱳ ᱡᱟᱦᱟᱸᱭ ᱦᱤᱨᱳ ᱞᱮᱠᱟ ᱛᱟᱦᱮᱱᱟ ᱩᱱᱠᱤᱱ ᱫᱚ ᱠᱟᱱᱟ ᱠᱤᱱ ᱯᱚᱝᱠᱚᱡᱽ ᱢᱩᱨᱢᱩ ᱟᱨ ᱯᱚᱧᱪᱚᱢᱤ ᱴᱩᱰᱩ᱾ ᱥᱳ ᱥᱮᱨᱮᱧ ᱠᱟᱫ ᱛᱟᱵᱚᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ, ᱟᱹᱰᱤ ᱨᱚᱢᱚᱡᱽ ᱜᱮ ᱵᱟᱹᱲᱤᱡ ᱜᱮ, ᱤᱥᱤᱞᱤᱭᱮ ᱮᱠ ᱞᱟᱭᱤᱠ ᱛᱚ ᱵᱟᱱᱛᱟ ᱦᱮ ᱭᱟᱨ ᱯᱞᱤᱡᱽ᱾ ᱛᱚ ᱜᱟᱛᱮ ᱠᱚ, ᱱᱤᱭᱟᱹ ᱯᱷᱳᱴᱳ ᱡᱟᱦᱟᱸᱭ ᱞᱤᱨᱤᱠᱥ ᱥᱮᱨᱮᱧ ᱚᱞ ᱠᱟᱫ ᱩᱱᱤ ᱠᱟᱱ ᱛᱟᱵᱚᱱᱟᱭ ᱥᱩᱠᱞᱟᱞ ᱢᱟᱨᱰᱤ ᱟᱨ ᱥᱴᱳᱨᱤ ᱡᱟᱦᱟᱸᱭ ᱰᱟᱭᱨᱮᱠᱴᱚᱨ ᱠᱟᱫ ᱩᱱᱤ ᱠᱟᱱ ᱛᱟᱵᱚᱱᱟ ᱥᱩᱠᱞᱟᱞ ᱢᱟᱨᱰᱤ ᱜᱮ᱾ ᱳᱠᱮ, ᱛᱚ ᱜᱟᱛᱮ ᱠᱚ, ᱱᱤᱭᱟᱹ ᱯᱷᱳᱴᱳ ᱡᱚ ᱵᱷᱤ ᱯᱚᱭᱥᱟ ᱠᱷᱚᱨᱪᱟ ᱱᱟᱭᱟ, ᱠᱷᱚᱨᱪᱟ ᱣᱟᱞᱟ ᱦᱮᱱᱟᱜ, ᱩᱱᱤ ᱫᱚ ᱠᱷᱚᱨᱪᱟ ᱟᱠᱟᱫ ᱛᱟᱵᱚᱱᱟ ᱥᱩᱠᱞᱟᱞ ᱢᱟᱨᱰᱤ᱾ ᱟᱨ ᱠᱳᱨᱤᱭᱳᱜᱨᱟᱯᱷᱟᱨ ᱞᱟᱹᱜᱤᱫ ᱰᱟᱱᱥ ᱱᱤᱝᱠᱟ ᱥᱮ ᱚᱱᱠᱟ ᱞᱟᱹᱭ ᱪᱮᱫ ᱠᱟᱜ ᱠᱚᱣᱟ ᱰᱟᱱᱥ ᱯᱮ, ᱛᱚ ᱩᱱᱤ ᱠᱟᱱ ᱵᱟᱯᱟᱱ ᱢᱩᱨᱢᱩ᱾ ᱳᱠᱮ, ᱛᱚ ᱮᱰᱤᱴ ᱠᱟᱜ ᱛᱟᱵᱚᱱᱟᱭ ᱵᱟᱯᱟᱱ ᱢᱩᱨᱢᱩ ᱜᱮ᱾ ᱳᱠᱮ, ᱛᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱯᱮ ᱛᱚ ᱦᱚᱸ ᱱᱤᱭᱟᱹ ᱪᱮᱱᱮᱞ ᱪᱟᱞᱟᱣ ᱛᱮ ᱪᱮᱱᱮᱞ ᱥᱟᱵᱥᱠᱨᱟᱭᱤᱵ ᱛᱮ ᱵᱤᱞᱠᱩᱞ ᱯᱷᱨᱤ ᱵᱷᱤᱰᱤᱭᱳ ᱧᱮᱞ ᱠᱚ ᱯᱚᱭᱥᱟ ᱵᱟᱝ᱾ ᱳᱠᱮ᱾